ᱧᱮᱞ ᱫᱟᱲᱮᱭᱟᱜᱼᱟ ᱵᱚᱱ, ᱱᱚᱣᱟ ᱫᱚ ᱱᱟᱦᱟᱜ ᱠᱞᱟᱥ 2 ᱨᱮᱱᱟᱜ ᱠᱚᱥᱪᱮᱱ ᱠᱟᱱᱟ, ᱱᱩᱠᱩᱣᱟᱜ ᱦᱚᱸ 60 ᱢᱟᱨᱠ ᱨᱮ᱾ ᱥᱟᱶᱛᱮ ᱞᱟᱛᱟᱨ ᱨᱮ ᱚᱞ ᱟᱠᱟᱱ ᱡᱚᱛᱚ ᱠᱩᱠᱞᱤ ᱨᱚᱲ ᱛᱮᱜᱮ ᱮᱢ ᱢᱮ, ᱦᱮᱸ ᱥᱮ, ᱡᱚᱛᱚ ᱠᱩᱠᱞᱤ ᱨᱮᱱᱟᱜ ᱛᱮᱞᱟ ᱮᱢ ᱞᱟᱹᱠᱛᱤ ᱠᱟᱱ ᱜᱮᱭᱟ ᱡᱚᱛᱚ ᱜᱮ᱾ ᱟᱫᱚ ᱚᱱᱠᱟ ᱜᱮ ᱱᱚᱣᱟ ᱠᱚᱥᱪᱮᱱ ᱦᱚᱸ ᱱᱚᱜᱼᱚᱭ ᱛᱟᱠᱚ, ᱱᱩᱠᱩᱣᱟᱜ ᱠᱚᱥᱪᱮᱱ ᱦᱚᱸᱵᱚ ᱯᱟᱲᱦᱟᱣ ᱟᱸᱡᱚᱢ ᱠᱟᱜ ᱞᱮᱜᱮ ᱢᱤᱫ ᱫᱷᱟᱣ ᱠᱟᱛᱮ, ᱡᱚᱛᱚ ᱜᱮᱯᱮ ᱯᱟᱲᱦᱟᱣ ᱠᱟᱜᱼᱟ᱾ 1 ᱱᱚᱢᱵᱚᱨ ᱠᱚᱥᱪᱮᱱ ᱠᱟᱱ ᱛᱟᱠᱚᱣᱟ᱾ ᱥᱟᱱᱟᱢ ᱠᱚ ᱡᱚᱦᱟᱨ᱾ ᱛᱚᱵᱮ ᱪᱚᱞᱚ, ᱱᱮᱰᱨᱟ ᱠᱞᱟᱥᱮᱥ ᱨᱮ ᱫᱚᱦᱲᱟ ᱛᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱟᱵᱚ ᱡᱟᱦᱟᱸ ᱞᱮᱠᱟᱧ ᱨᱚᱲ ᱞᱮᱫ ᱛᱟᱦᱮᱱᱟ ᱡᱮ 1 ᱠᱞᱟᱥ, 2 ᱠᱞᱟᱥ ᱟᱨ 3, 4, 5 ᱠᱞᱟᱥ ᱨᱮᱱᱟᱜ ᱡᱟᱦᱟᱸ ᱠᱚᱥᱪᱮᱱ ᱱᱤᱛᱚᱜ ᱟᱹᱜᱩᱭᱟ, ᱡᱟᱦᱟᱸ JCERT ᱪᱷᱟᱯᱟ ᱟᱠᱟᱫᱟᱭ, ᱦᱮᱸ ᱥᱮ, ᱱᱚᱣᱟ ᱡᱟᱦᱟᱸ ᱦᱚᱞᱟ ᱢᱟᱦᱫᱮᱨ ᱥᱮᱥᱚᱱ ᱨᱮᱱᱟᱜ 2025-26 ᱡᱟᱦᱟᱸ ᱦᱚᱞᱟ ᱢᱟᱦᱫᱮᱨ ᱨᱮᱞ ᱮᱠᱡᱟᱢ ᱦᱩᱭᱱᱟ, ᱚᱱᱟ ᱨᱮᱱᱟᱜ ᱠᱚᱥᱪᱮᱱ ᱠᱚ᱾ ᱟᱫᱚ ᱵᱷᱤᱰᱤᱭᱳ ᱟᱹᱜᱩ ᱨᱮᱱᱟᱜ ᱢᱚᱠᱥᱚᱫ ᱫᱚ ᱱᱚᱣᱟ ᱠᱟᱱᱟ, ᱡᱟᱦᱟᱸ ᱞᱮᱠᱟ ᱟᱵᱚ ᱱᱚᱣᱟ ᱵᱟᱵᱚᱱ ᱵᱟᱲᱟᱭ ᱡᱚᱝ ᱠᱟᱱᱟ ᱡᱮ ᱟᱵᱚᱣᱟᱜ ᱱᱚᱣᱟ ᱚᱞᱪᱤᱠᱤ ᱠᱚᱥᱪᱮᱱ ᱠᱚ ᱪᱷᱟᱯᱟᱜ ᱠᱟᱱᱟ, ᱦᱮᱸ ᱥᱮ, ᱟᱫᱚ ᱚᱱᱟᱜᱮ ᱟᱵᱚ ᱱᱚᱰᱮ ᱟᱵᱚ ᱥᱟᱢᱟᱝ ᱨᱮᱧ ᱫᱚᱲᱚᱢ ᱟᱠᱟᱫᱼᱟ, ᱦᱮᱸ ᱥᱮ, ᱟᱵᱚ ᱫᱤᱥᱚᱢ ᱦᱚᱲ ᱠᱚᱵᱚᱱ ᱧᱮᱞ ᱢᱟ ᱟᱨ ᱵᱚᱱ ᱪᱮᱸᱜᱷᱟᱜ ᱢᱟ, ᱦᱮᱸ ᱥᱮ᱾ ᱛᱚᱵᱮ ᱪᱚᱞᱚ, ᱠᱚᱥᱪᱮᱱ ᱠᱚᱵᱚᱱ ᱧᱮᱞ ᱤᱫᱤ ᱠᱟᱜ ᱞᱮᱜᱮ, ᱤᱱᱟᱹ ᱯᱚᱨᱮ ᱫᱚ ᱱᱟᱦᱟᱜ ᱠᱟᱛᱷᱟ ᱠᱚᱵᱚ ᱨᱚᱲᱟ, ᱦᱮᱸ ᱥᱮ᱾ ᱟᱫᱚ ᱧᱮᱞᱮᱫᱼᱟ ᱵᱚᱱ ᱡᱟᱦᱟᱸ ᱱᱚᱣᱟ ᱠᱚᱥᱪᱮᱱ ᱠᱚ ᱛᱟᱵᱚᱱ ᱟᱵᱚᱣᱟᱜ, ᱡᱟᱦᱟᱸ ᱱᱚᱜᱼᱚᱭ ᱠᱞᱟᱥ 1 ᱨᱮᱱᱟᱜ, ᱦᱮᱸ ᱥᱮ, 60 ᱢᱟᱨᱠ ᱨᱮᱱᱟᱜ ᱠᱟᱱᱟ᱾ ᱱᱤᱭᱟᱹ ᱥᱮᱥᱚᱱ ᱦᱚᱞᱟ ᱢᱟᱦᱫᱮᱨ ᱧᱮᱞ ᱫᱟᱲᱮᱭᱟᱜᱼᱟ ᱵᱚᱱ, ᱱᱚᱣᱟ JCERT ᱪᱷᱟᱯᱟ ᱟᱠᱟᱫᱟᱭ᱾ ᱟᱫᱚ ᱪᱚᱞᱚ, ᱠᱚᱥᱪᱮᱱ ᱠᱚᱵᱚᱱ ᱧᱮᱞ ᱤᱫᱤ ᱠᱟᱜ ᱞᱟᱦᱟ ᱥᱮᱱ᱾ ᱱᱚᱰᱮ ᱚᱞ ᱟᱠᱟᱫᱟᱭ ᱠᱚᱥᱪᱮᱱ ᱨᱮ ᱮᱢ ᱟᱠᱟᱱᱟ, ᱞᱟᱛᱟᱨ ᱨᱮ ᱚᱞ ᱟᱠᱟᱱ ᱠᱩᱠᱞᱤ ᱠᱚᱫᱚ ᱨᱚᱲ ᱛᱮ ᱛᱮᱞᱟ ᱮᱢ ᱢᱮ᱾ ᱡᱚᱛᱚ ᱠᱩᱠᱞᱤ ᱨᱮᱭᱟᱜ ᱛᱮᱞᱟ ᱮᱢ ᱞᱟᱹᱠᱛᱤ ᱠᱟᱱ ᱜᱮᱭᱟ ᱥᱮ ᱡᱟᱹᱨᱩᱲ ᱜᱮᱭᱟ, ᱦᱮᱸ ᱥᱮ᱾ ᱟᱫᱚ ᱪᱚᱞᱚ, ᱱᱚᱣᱟ ᱠᱚᱥᱪᱮᱱ ᱠᱚᱫᱚ ᱱᱚᱜᱼᱚ ᱱᱚᱝᱠᱟ ᱠᱟᱱᱟ᱾ ᱟᱫᱚ ᱚᱱᱟ ᱢᱚᱠᱷᱤᱠ ᱠᱟᱱ ᱛᱟᱠᱚᱣᱟ᱾ ᱱᱚᱰᱮ ᱯᱷᱟᱥᱴ ᱨᱮᱱᱟᱜ ᱠᱚᱥᱪᱮᱱ ᱢᱮᱱᱟᱜ ᱟᱠᱟᱫᱟ, ᱟᱢᱟᱜ ᱧᱩᱛᱩᱢ ᱫᱚ ᱪᱮᱫ ᱠᱟᱱ ᱛᱟᱢᱟ? ᱦᱮᱸ ᱥᱮ, ᱱᱚᱣᱟ ᱫᱚ ᱡᱟᱨ ᱡᱮᱢᱚᱱ ᱦᱟᱸᱜ ᱧᱩᱛᱩᱢ ᱠᱚ ᱠᱩᱞᱤᱭᱮᱫ ᱠᱚᱣᱟ᱾ ᱥᱟᱶᱛᱮ ᱧᱮᱞᱟᱵᱚᱱ, ᱟᱢ ᱜᱚᱲᱚᱢᱵᱟ ᱦᱟᱜ ᱧᱩᱛᱩᱢ ᱫᱚ ᱪᱮᱫ ᱠᱟᱱ ᱛᱟᱭᱟ? ᱦᱮᱸ ᱥᱮ, ᱟᱢ ᱜᱚᱲᱚᱢᱵᱟ ᱦᱟᱜ, ᱜᱚᱲᱚᱢ ᱦᱟᱲᱟᱢᱟᱜ ᱧᱩᱛᱩᱢ ᱪᱮᱫ ᱠᱟᱱᱟ? ᱫᱚᱥᱟᱨ ᱠᱟᱛᱷᱟ, 3 ᱱᱚᱢᱵᱚᱨ ᱠᱚᱥᱪᱮᱱ ᱢᱮᱱᱟᱜᱼᱟ, ᱟᱯᱮ ᱚᱲᱟᱜ ᱨᱮ ᱪᱤᱞᱤ ᱠᱚᱯᱮ ᱟᱹᱥᱩᱞ ᱟᱠᱟᱫ ᱠᱚᱣᱟ? ᱦᱮᱸ, 4 ᱱᱚᱢᱵᱚᱨ ᱢᱮᱱᱟᱜ ᱟᱠᱟᱫᱟ, ᱦᱟᱹᱛᱤ ᱫᱚ ᱚᱠᱟ ᱨᱮᱠᱚ ᱛᱟᱦᱮᱱᱟ? 5 ᱱᱚᱢᱵᱚᱨ ᱢᱮᱱᱟᱜᱼᱟ, ᱛᱩᱭᱩ ᱫᱚ ᱪᱮᱫ ᱞᱮᱠᱟ ᱠᱚ ᱨᱟᱜᱟ? ᱫᱚᱥᱟᱨ ᱠᱟᱛᱷᱟ ᱢᱮᱱᱟᱜᱼᱟ, 6 ᱱᱚᱢᱵᱚᱨ, ᱦᱟᱹᱠᱩ ᱫᱚ ᱚᱠᱟ ᱨᱮᱠᱚ ᱛᱟᱦᱮᱱᱟ? ᱦᱮᱸ ᱥᱮ, ᱛᱤᱱᱟᱹᱜ ᱪᱚᱨᱚᱠ ᱠᱚ ᱞᱟᱹᱭᱟ, ᱫᱟᱜ ᱨᱮᱠᱚ ᱛᱟᱦᱮᱱᱟ, ᱚᱱᱠᱟᱱ ᱠᱟᱛᱷᱟ ᱜᱮ᱾ 7 ᱱᱚᱢᱵᱚᱨ ᱠᱚᱥᱪᱮᱱ ᱢᱮᱱᱟᱜ ᱟᱠᱟᱫᱟ, ᱜᱚᱜᱚᱭᱤᱡ ᱟᱭᱳ ᱫᱚ ᱪᱤᱞᱤ ᱠᱚ ᱢᱮᱛᱟ ᱠᱚᱣᱟ? ᱢᱟᱱᱮ ᱜᱚᱜᱚᱭᱤᱡ ᱟᱭᱳ ᱫᱚ ᱪᱤᱞᱤ ᱠᱚ ᱢᱮᱛᱟ ᱠᱚᱣᱟ? ᱱᱚᱣᱟ 7 ᱱᱚᱢᱵᱚᱨ, ᱜᱚᱜᱚᱭᱤᱡ ᱟᱭᱳ ᱫᱚ ᱪᱤᱞᱤ ᱠᱚ ᱢᱮᱛᱟ ᱠᱚᱣᱟ? ᱱᱚᱛᱮ ᱱᱚᱣᱟ ᱴᱚᱴᱷᱟ ᱠᱚᱨᱮ ᱢᱟᱢᱚ ᱟᱭᱳ ᱦᱚᱸᱠᱚ ᱢᱮᱛᱟ ᱠᱚ ᱠᱟᱱᱟ, ᱥᱟᱶᱛᱮ ᱜᱚᱭᱚ ᱵᱚ ᱢᱮᱛᱟ ᱠᱚ ᱠᱟᱱᱟ, ᱦᱮᱸ ᱥᱮ᱾ 8 ᱱᱚᱢᱵᱚᱨ ᱠᱚᱥᱪᱮᱱ ᱦᱩᱭᱩᱜ ᱠᱟᱱᱟ, ᱨᱮᱞ ᱜᱟᱹᱰᱤ ᱫᱚ ᱪᱮᱫ ᱞᱮᱠᱟ ᱥᱟᱰᱮᱭᱟ? ᱛᱤᱱᱟᱹᱜ ᱱᱟᱯᱟᱭ ᱠᱚ ᱨᱚᱲ ᱠᱟᱫᱟ ᱱᱟᱦᱟᱜ, ᱛᱤᱱᱟᱹᱜ ᱱᱟᱯᱟᱭ ᱱᱟᱯᱟᱭ ᱠᱚᱥᱪᱮᱱ ᱢᱮᱱᱟᱜ ᱛᱟᱠᱚᱣᱟ᱾ ᱥᱟᱶᱛᱮ ᱧᱮᱞ ᱞᱮᱜᱮ ᱵᱚᱱ 9 ᱱᱚᱢᱵᱚᱨ, 10 ᱱᱚᱢᱵᱚᱨ ᱠᱚᱥᱪᱮᱱ ᱠᱚ ᱛᱟᱠᱚ᱾ ᱱᱚᱰᱮ ᱢᱮᱱᱟᱜ ᱟᱠᱟᱫᱟ, ᱛᱚᱣᱟ ᱫᱚ ᱪᱮᱫ ᱞᱮᱠᱟ ᱧᱮᱞᱚᱜᱼᱟ? ᱛᱚᱣᱟ ᱫᱚ ᱪᱮᱫ ᱞᱮᱠᱟ ᱧᱮᱞᱚᱜᱼᱟ? 10 ᱱᱚᱢᱵᱚᱨ ᱢᱮᱱᱟᱜ ᱟᱠᱟᱫᱟ᱾ ᱥᱮᱛᱟᱜ ᱨᱮ ᱟᱢ ᱫᱚ ᱛᱤᱱᱟᱹᱜ ᱴᱟᱲᱟᱝ ᱮᱢ ᱵᱮᱨᱮᱫᱼᱟ? 11 ᱱᱚᱢᱵᱚᱨ ᱢᱮᱱᱟᱜᱼᱟ, ᱟᱯᱮ ᱚᱲᱟᱜ ᱨᱮ ᱪᱤᱞᱤ ᱠᱚᱯᱮ ᱟᱹᱥᱩᱞ ᱟᱠᱟᱫ ᱠᱚᱣᱟ? ᱦᱮᱸ, ᱛᱤᱱᱟᱹᱜ ᱪᱚᱨᱚᱠ ᱥᱤᱢ, ᱥᱩᱠᱨᱤ, ᱢᱮᱨᱚᱢ, ᱵᱷᱤᱰᱤ ᱠᱚᱵᱚ ᱢᱮᱱᱟ ᱜᱤᱫᱽᱨᱟᱹ ᱠᱚ᱾ ᱥᱟᱶᱛᱮ 10 ᱱᱚᱢᱵᱚᱨ ᱢᱮᱱᱟᱜ ᱟᱠᱟᱫᱟ, ᱫᱟᱜ ᱨᱮᱫᱚ ᱪᱤᱞᱤ ᱠᱚ ᱠᱚ ᱛᱟᱦᱮᱱᱟ? ᱱᱚᱣᱟ ᱫᱚ ᱱᱟᱦᱟᱜ ᱠᱞᱟᱥ 1 ᱨᱮᱱᱟᱜ ᱠᱚᱥᱪᱮᱱ ᱠᱟᱱᱟ᱾ ᱛᱚᱵᱮ ᱠᱞᱟᱥ 2 ᱨᱮᱱᱟᱜ ᱦᱚᱸᱵᱚᱱ ᱧᱮᱞ ᱠᱟᱜ ᱞᱮᱜᱮ᱾ ᱧᱮᱞ ᱫᱟᱲᱮᱭᱟᱜᱼᱟ ᱵᱚᱱ, ᱱᱚᱣᱟ ᱫᱚ ᱱᱟᱦᱟᱜ ᱠᱞᱟᱥ 2 ᱨᱮᱱᱟᱜ ᱠᱚᱥᱪᱮᱱ ᱠᱟᱱᱟ, ᱱᱩᱠᱩᱣᱟᱜ ᱦᱚᱸ 60 ᱢᱟᱨᱠ ᱨᱮ᱾ ᱥᱟᱶᱛᱮ ᱱᱚᱣᱟ ᱨᱮᱱᱟᱜ ᱦᱚᱸ ᱴᱟᱭᱤᱢ ᱫᱚ ᱱᱟᱦᱟᱜ ᱮᱢ ᱟᱠᱟᱫ ᱜᱮᱭᱟᱭ 2.5 ᱜᱷᱚᱱᱴᱟ᱾ ᱥᱟᱶᱛᱮ ᱱᱚᱰᱮ ᱡᱟᱦᱟᱸ ᱞᱮᱠᱟ ᱮᱢ ᱟᱠᱟᱫᱟ, ᱦᱟᱱᱟ ᱞᱮᱠᱟ ᱜᱮ ᱞᱟᱛᱟᱨ ᱨᱮ ᱚᱞ ᱟᱠᱟᱱ ᱡᱚᱛᱚ ᱠᱩᱠᱞᱤ ᱨᱚᱲ ᱛᱮᱜᱮ ᱮᱢ ᱢᱮ, ᱦᱮᱸ ᱥᱮ, ᱡᱚᱛᱚ ᱠᱩᱠᱞᱤ ᱨᱮᱱᱟᱜ ᱛᱮᱞᱟ ᱮᱢ ᱞᱟᱹᱠᱛᱤ ᱠᱟᱱ ᱜᱮᱭᱟ ᱡᱚᱛᱚ ᱜᱮ᱾ ᱟᱫᱚ ᱚᱱᱠᱟ ᱜᱮ ᱱᱚᱣᱟ ᱠᱚᱥᱪᱮᱱ ᱦᱚᱸ ᱱᱚᱜᱼᱚᱭ ᱛᱟᱠᱚ, ᱱᱩᱠᱩᱣᱟᱜ ᱠᱚᱥᱪᱮᱱ ᱦᱚᱸᱵᱚ ᱯᱟᱲᱦᱟᱣ ᱟᱸᱡᱚᱢ ᱠᱟᱜ ᱞᱮᱜᱮ ᱢᱤᱫ ᱫᱷᱟᱣ ᱠᱟᱛᱮ, ᱡᱚᱛᱚ ᱜᱮᱯᱮ ᱯᱟᱲᱦᱟᱣ ᱠᱟᱜᱼᱟ᱾ 1 ᱱᱚᱢᱵᱚᱨ ᱠᱚᱥᱪᱮᱱ ᱠᱟᱱ ᱛᱟᱠᱚᱣᱟ, ᱟᱯᱮᱭᱤᱡ ᱢᱩᱬᱩᱫ ᱢᱟᱪᱮᱛᱟᱜ ᱧᱩᱛᱩᱢ ᱫᱚ ᱪᱮᱫ ᱠᱟᱱ ᱛᱟᱭᱟ? ᱦᱮᱸ ᱥᱮ᱾ 2 ᱱᱚᱢᱵᱚᱨ ᱠᱚᱥᱪᱮᱱ ᱢᱮᱱᱟᱜᱼᱟ, ᱰᱷᱤᱝᱠᱤ ᱫᱚ ᱪᱮᱫ ᱞᱮᱠᱟ ᱥᱟᱰᱮᱭᱟ? 3 ᱱᱚᱢᱵᱚᱨ ᱢᱮᱱᱟᱜ ᱟᱠᱟᱫᱟ, ᱡᱷᱟᱲᱠᱷᱚᱸᱰ ᱯᱚᱱᱚᱛ ᱨᱤᱱ ᱥᱤᱨᱟᱹ ᱢᱚᱱᱛᱨᱤᱭᱟᱜ ᱧᱩᱛᱩᱢ ᱫᱚ ᱪᱮᱫ ᱠᱟᱱ ᱛᱟᱭᱟ? ᱤᱱᱟᱹ ᱯᱚᱨᱮ 4 ᱱᱚᱢᱵᱚᱨ ᱢᱮᱱᱟᱜᱼᱟ, ᱟᱢ ᱢᱟᱢᱚ ᱚᱲᱟᱜ ᱫᱚ ᱚᱠᱟᱨᱮ? ᱡᱟᱠ ᱜᱮ, ᱦᱮᱸ᱾ 5 ᱱᱚᱢᱵᱚᱨ ᱢᱮᱱᱟᱜ ᱟᱠᱟᱫᱟ, ᱠᱩᱞ ᱵᱟᱱᱟ ᱫᱚ ᱚᱠᱟ ᱨᱮᱠᱚ ᱛᱟᱦᱮᱱᱟ? 5 ᱱᱚᱢᱵᱚᱨ ᱢᱮᱱᱟᱜ ᱟᱠᱟᱫᱟ, ᱢᱚᱬᱮ ᱜᱚᱴᱟᱝ ᱵᱟᱦᱟ ᱨᱮᱭᱟᱜ ᱧᱩᱛᱩᱢ ᱞᱟᱹᱭ ᱢᱮ᱾ ᱚᱱᱟ ᱫᱚ ᱢᱟᱥᱴᱟᱨ ᱜᱮ ᱱᱟᱦᱟᱜ ᱠᱩᱞᱤᱭᱮᱫ ᱠᱚᱣᱟᱭ, ᱢᱟᱪᱮᱫ ᱜᱮ ᱠᱩᱞᱤᱭᱮᱫ ᱠᱚᱣᱟᱭ᱾ 7 ᱱᱚᱢᱵᱚᱨ ᱠᱚᱥᱪᱮᱱ ᱦᱩᱭᱩᱜ ᱠᱟᱱᱟ, ᱟᱯᱮ ᱚᱲᱟᱜ ᱨᱮ ᱛᱤᱱᱟᱹᱜ ᱦᱚᱲ ᱢᱮᱱᱟᱜ ᱯᱮᱭᱟ? 8 ᱱᱚᱢᱵᱚᱨ ᱢᱮᱱᱟᱜ ᱟᱠᱟᱫᱟ, ᱟᱢ ᱜᱚᱜᱚ ᱦᱟᱜ ᱧᱩᱛᱩᱢ ᱫᱚ ᱪᱮᱫ ᱠᱟᱱ ᱛᱟᱭ? ᱦᱮᱸ, 9 ᱱᱚᱢᱵᱚᱨ ᱢᱮᱱᱟᱜᱼᱟ, ᱟᱢ ᱫᱚ ᱚᱠᱟ ᱚᱠᱛᱮᱢ ᱠᱷᱮᱞᱳᱸᱰᱟ? ᱚᱠᱟ ᱥᱚᱢᱚᱭᱮᱢ ᱠᱷᱮᱞ ᱮᱫᱟ ᱟᱢ ᱫᱚ ᱱᱟᱦᱟᱜ? ᱤᱱᱟᱹ ᱯᱚᱨᱮ 10 ᱱᱚᱢᱵᱚᱨ ᱠᱚᱥᱪᱮᱱ ᱵᱚᱱ ᱧᱮᱞ ᱠᱟᱜ ᱞᱮᱜᱮ᱾ 10 ᱱᱚᱢᱵᱚᱨ ᱠᱚᱥᱪᱮᱱ, ᱟᱢ ᱫᱚ ᱪᱮᱫ ᱡᱚᱢᱟᱜ ᱠᱚᱢ ᱟᱹᱰᱤᱢ ᱠᱩᱥᱤᱭᱟᱜᱼᱟ? ᱦᱮᱸ ᱥᱮ᱾ ᱤᱱᱟᱹ ᱯᱚᱨᱮ 11 ᱱᱚᱢᱵᱚᱨ ᱢᱮᱱᱟᱜᱼᱟ, ᱯᱩᱥᱤ ᱫᱚ ᱚᱠᱟ ᱞᱮᱠᱟ ᱠᱚ ᱨᱟᱜᱟ? ᱤᱱᱟᱹ ᱯᱚᱨᱮ 12 ᱱᱚᱢᱵᱚᱨ ᱢᱮᱱᱟᱜᱼᱟ, ᱥᱟᱜᱟᱲ ᱜᱟᱹᱰᱤ ᱨᱮᱫᱚ ᱛᱤᱱᱟᱹᱜ ᱪᱟᱠ ᱛᱟᱦᱮᱱᱟ? ᱱᱚᱜᱼᱚᱭ ᱛᱟᱨᱟᱱ ᱠᱚᱥᱪᱮᱱ ᱠᱚ ᱛᱟᱵᱚ, ᱡᱟᱦᱟᱸ ᱛᱤᱱᱟᱹᱜ ᱪᱚᱨᱚᱠ ᱵᱚᱱ ᱧᱮᱞ ᱠᱮᱫᱟ ᱱᱚᱣᱟ ᱠᱚᱥᱪᱮᱱ ᱠᱚ ᱨᱮᱜᱮ ᱧᱮᱞ ᱧᱟᱢᱚᱜ ᱠᱟᱱᱟ᱾ ᱡᱟᱦᱟᱸ ᱞᱮᱠᱟ ᱱᱚᱣᱟ ᱠᱚᱥᱪᱮᱱ ᱠᱚᱫᱚ ᱱᱟᱦᱟᱜ ᱚᱠᱚᱭ ᱪᱷᱟᱯᱟ ᱟᱠᱟᱫᱟ? ᱱᱩᱭ ᱛᱟᱨᱟᱱ JCRT ᱪᱷᱟᱯᱟᱭᱮᱫᱟᱭ, ᱦᱮᱸ ᱥᱮ᱾ ᱱᱚᱣᱟ ᱠᱚᱥᱪᱮᱱ ᱠᱚ ᱡᱟᱦᱟᱸ ᱪᱷᱟᱯᱟᱜ ᱠᱟᱱᱟ, ᱠᱚᱥᱪᱮᱱ ᱠᱚ ᱛᱟᱵᱚᱱ ᱟᱵᱚᱣᱟᱜ ᱪᱷᱟᱯᱟᱜ ᱠᱟᱱ ᱨᱮᱦᱚᱸ ᱱᱚᱰᱮ ᱟᱵᱚᱣᱟᱜ ᱥᱠᱩᱞ ᱨᱮ ᱵᱟᱝ ᱥᱮᱴᱮᱨᱚᱜ ᱠᱟᱱᱟ, ᱦᱮᱸ ᱥᱮ? ᱠᱚᱥᱪᱮᱱ ᱦᱩᱭᱮᱱ, ᱪᱟᱦᱮ ᱵᱳᱭ ᱦᱩᱭᱮᱱ, ᱪᱟᱦᱮ ᱡᱟᱦᱟᱱᱟᱜ ᱜᱮ ᱵᱚ ᱢᱮᱱ, ᱡᱟᱦᱟᱸ ᱥᱴᱟᱰᱤ ᱢᱮᱴᱮᱨᱤᱭᱟᱞ ᱠᱚᱵᱚ ᱢᱮᱱ ᱮᱫᱟ, ᱚᱱᱟ ᱠᱚ ᱟᱵᱚ ᱜᱤᱫᱽᱨᱟᱹ ᱴᱷᱮᱱ ᱵᱟᱝ ᱥᱮᱴᱮᱨᱚᱜ ᱠᱟᱱᱟ᱾ ᱛᱮᱦᱮᱧ ᱛᱤᱱᱟᱹᱜ ᱫᱩᱠ ᱨᱮᱱᱟᱜ ᱠᱟᱛᱷᱟ, ᱦᱮᱸ ᱥᱮ? ᱟᱵᱚᱣᱟᱜ ᱱᱚᱣᱟ ᱵᱷᱤᱰᱤᱭᱳ ᱟᱹᱜᱩ ᱨᱮᱱᱟᱜ ᱢᱚᱠᱥᱚᱫ ᱱᱚᱣᱟ ᱛᱟᱦᱮᱸ ᱠᱟᱱᱟ ᱡᱮ ᱟᱵᱚ ᱨᱮᱱ ᱦᱚᱲ ᱦᱚᱯᱚᱱ ᱠᱚ ᱥᱟᱶᱛᱮ ᱟᱵᱚᱨᱮᱱ ᱡᱟᱦᱟᱸ ᱛᱤᱱᱟᱹᱝ ᱥᱴᱩᱰᱮᱱᱴ ᱠᱚ ᱚᱱᱟ ᱵᱚᱱ ᱫᱮᱠᱷᱟᱣ ᱠᱚᱣᱟ, ᱥᱟᱶᱛᱮ ᱟᱵᱚ ᱡᱟᱦᱟᱸ ᱛᱤᱱᱟᱹᱜ ᱜᱟᱭᱰᱮᱱᱥ ᱠᱚᱵᱚᱱ ᱧᱮᱞ ᱢᱟ ᱱᱚᱣᱟ ᱠᱚᱥᱪᱮᱱ ᱠᱚ ᱛᱟᱵᱚᱱ, ᱥᱟᱶᱛᱮ ᱡᱚᱛᱚ ᱵᱷᱤᱰᱤᱭᱳ ᱨᱤᱧ ᱢᱮᱱ ᱟᱠᱟᱫᱟ, ᱵᱷᱤᱰᱤᱭᱳ ᱨᱮᱱᱟᱜ ᱡᱚᱛᱚ ᱱᱚᱣᱟ ᱞᱟᱛᱟᱨ ᱨᱮ ᱞᱤᱝᱠ ᱤᱧ ᱮᱢ ᱟᱠᱟᱫᱼᱟ ᱦᱟᱸᱜ, ᱧᱮᱞ ᱛᱟᱵᱚᱱ ᱯᱮ ᱚᱱᱟ ᱮᱵᱷᱤᱰᱮᱱᱥ ᱠᱚ, ᱡᱟᱦᱟᱸ ᱛᱤᱱᱟᱹᱜ ᱟᱵᱚ ᱥᱴᱟᱰᱤ ᱢᱮᱴᱮᱨᱤᱭᱟᱞ ᱠᱚ, ᱦᱮᱸ, ᱥᱟᱶᱛᱮ ᱡᱚᱛᱚ ᱵᱷᱤᱰᱤᱭᱳ ᱨᱮᱜᱮᱧ ᱢᱮᱱ ᱟᱠᱟᱫᱟ NEP 2020, ᱥᱚᱝᱵᱤᱫᱷᱟᱱᱤᱠ ᱚᱫᱷᱤᱠᱟᱨ, ᱥᱟᱶᱛᱮ 1 to 8 ᱢᱟᱛᱨᱤᱵᱷᱟᱥᱟ ᱛᱮ ᱯᱟᱲᱦᱟᱜ ᱨᱮᱱᱟᱜ ᱚᱫᱷᱤᱠᱟᱨ, ᱩᱱᱤ ᱠᱷᱚᱡᱽ ᱟᱠᱟᱫᱟᱭ, ᱥᱤᱪᱪᱷᱟ ᱵᱤᱵᱷᱟᱜᱽ ᱮ ᱠᱷᱚᱡᱽ ᱟᱠᱟᱫᱟ ᱡᱮ ᱛᱤᱱᱟᱹᱜ ᱥᱴᱩᱰᱮᱱᱴ ᱢᱮᱱᱟᱜ ᱠᱚᱣᱟ ᱚᱠᱟ ᱠᱞᱟᱥ ᱨᱮ, ᱦᱮᱸ ᱥᱮ, ᱚᱱᱟ ᱨᱤᱯᱳᱨᱴ ᱤᱢᱟᱹᱧ ᱯᱮ, ᱚᱱᱟ ᱦᱤᱥᱟᱹᱵ ᱵᱳᱭ ᱠᱚ ᱦᱤᱡᱩᱜᱼᱟ᱾ ᱥᱟᱶᱛᱮ ᱯᱚᱛᱚᱵ ᱠᱚ ᱧᱮᱞ ᱠᱮᱫ ᱟᱵᱚ 1 to 5 ᱡᱷᱚᱛᱚ ᱡᱷᱟᱠ ᱡᱷᱟᱠ ᱪᱷᱟᱯᱟ ᱟᱠᱟᱱᱟ᱾ ᱥᱟᱶᱛᱮ ᱱᱚᱜᱼᱚᱭ ᱛᱮᱦᱮᱧ ᱟᱵᱚ ᱧᱮᱞ ᱠᱮᱫ ᱟᱵᱚ JCRT ᱦᱚᱸ ᱠᱚᱥᱪᱮᱱ ᱯᱮᱯᱟᱨ ᱪᱷᱟᱯᱟ ᱟᱠᱟᱫᱟ 1 to 5 class ᱨᱮᱭᱟᱜ᱾ ᱛᱮᱦᱮᱧ ᱱᱚᱣᱟ ᱵᱚ ᱧᱮᱞ ᱮᱫᱟ, 1 to 5 class ᱧᱮᱞ ᱟᱵᱚ, ᱥᱟᱶᱛᱮ 1 and 2 ᱨᱮᱱᱟᱜ ᱜᱮ ᱱᱟᱦᱟᱜ ᱤᱧ ᱫᱮᱠᱷᱟᱣ ᱟᱵᱚᱱᱟ ᱠᱚᱥᱪᱮᱱ᱾ ᱡᱚᱛᱚ ᱱᱚᱣᱟ ᱵᱷᱤᱰᱤᱭᱳ ᱨᱮ ᱡᱚᱛᱚ ᱥᱚᱢᱵᱷᱚᱵ ᱵᱟᱹᱱᱩᱜᱼᱟ, ᱦᱮᱸ ᱥᱮ᱾ ᱟᱫᱚ ᱱᱚᱣᱟ ᱵᱷᱤᱰᱤᱭᱳ ᱨᱮ ᱡᱚᱯᱲᱟᱣ ᱛᱟᱦᱮᱱ ᱯᱮ, ᱡᱚᱛᱚ ᱞᱟᱛᱟᱨ ᱨᱮ ᱱᱟᱦᱟᱜ ᱞᱤᱝᱠ ᱤᱧ ᱮᱢ ᱠᱟᱜ ᱠᱟᱱᱟ, ᱡᱚᱛᱚ ᱵᱷᱤᱰᱤᱭᱳ ᱨᱮᱱᱟᱜ ᱮᱵᱷᱤᱰᱮᱱᱥ ᱠᱚ ᱧᱮᱞ ᱛᱟᱵᱚᱱ ᱯᱮ᱾ ᱠᱚᱥᱪᱮᱱ ᱢᱟᱯᱮ ᱧᱮᱞ ᱠᱮᱫ ᱛᱟᱵᱚᱱᱟ, ᱤᱱᱟᱹ ᱯᱚᱨᱮ 3, 4, 5 ᱠᱞᱟᱥ ᱨᱮᱱᱟᱜ ᱠᱚᱥᱪᱮᱱ ᱤᱧ ᱟᱹᱜᱩ ᱨᱮᱱᱟᱜ ᱤᱧ ᱪᱮᱥᱴᱟᱭᱮᱫᱼᱟ ᱞᱚᱜᱚᱱ ᱧᱚᱜ ᱜᱮ ᱱᱟᱦᱟᱜ, ᱦᱮᱸ ᱥᱮ᱾ ᱢᱟ ᱠᱚᱢᱮᱱᱴ ᱫᱟᱨᱟᱭ ᱛᱮ ᱵᱟᱲᱟᱭ ᱦᱚᱪᱚᱧ ᱛᱟᱵᱚᱱ ᱯᱮ᱾ ᱥᱟᱶᱛᱮᱧ ᱱᱮᱦᱚᱨᱚᱜ ᱠᱟᱱᱟ, ᱡᱟᱦᱟᱸ ᱞᱮᱠᱟ ᱟᱞᱮ ᱱᱟᱦᱟᱜ BRC ᱞᱮ ᱪᱟᱞᱟᱜᱼᱟ, ᱚᱱᱟ ᱨᱮᱱᱟᱝ ᱪᱮᱫ ᱠᱚᱞᱮ ᱜᱟᱞᱢᱟᱨᱟᱣ ᱮᱫᱟ ᱱᱟᱦᱟᱜ, ᱚᱱᱟ ᱠᱚ ᱡᱚᱛᱚ ᱜᱮᱵᱚᱱ ᱵᱟᱲᱟᱭᱟ ᱱᱟᱦᱟᱜ, ᱦᱮᱸ ᱥᱮ? ᱦᱮᱸ, ᱱᱚᱣᱟ ᱵᱷᱤᱰᱤᱭᱳ ᱨᱮ ᱡᱚᱯᱲᱟᱣ ᱛᱟᱦᱮᱱ ᱯᱮ᱾ ᱟᱨ ᱪᱚᱞᱚ ᱛᱚᱵᱮ, ᱟᱥᱟᱭᱟᱹᱧ ᱱᱚᱣᱟ ᱵᱷᱤᱰᱤᱭᱳ ᱡᱚᱛᱚ ᱦᱚᱲ ᱞᱟᱹᱜᱤᱫ ᱜᱮ ᱟᱹᱰᱤ ᱞᱟᱹᱠᱛᱤᱭᱟᱱᱟᱜ ᱠᱟᱱ ᱜᱮᱭᱟ, ᱟᱨ ᱡᱚᱛᱚ ᱜᱮ ᱱᱚᱣᱟ ᱵᱷᱤᱰᱤᱭᱳ ᱫᱮᱠᱷᱟᱣ ᱠᱚ ᱛᱟᱵᱚᱱ ᱯᱮ᱾ ᱱᱚᱣᱟ ᱡᱟᱦᱟᱸ ᱞᱮᱠᱟ ᱠᱚᱥᱪᱮᱱ ᱠᱚ ᱪᱷᱟᱯᱟ ᱟᱠᱟᱱᱟ, ᱚᱱᱟ ᱠᱚ ᱡᱚᱛᱚ ᱦᱚᱲ ᱠᱚ ᱧᱮᱞ ᱢᱟ ᱢᱮᱱᱛᱮ ᱤᱧᱤᱧ ᱟᱥᱟᱭᱟ᱾ ᱛᱚᱵᱮ ᱥᱟᱱᱟᱢ ᱠᱚ ᱫᱚᱦᱲᱟ ᱛᱮ ᱡᱚᱦᱟᱨ, ᱦᱤᱨᱞᱟᱹ ᱢᱮᱨᱟ ᱵᱩᱨᱩ, ᱱᱮᱠᱥᱴ ᱵᱷᱤᱰᱤᱭᱳ ᱨᱮ ᱧᱟᱯᱟᱢᱟ᱾ ᱡᱚᱦᱟᱨ᱾